ᱟᱫᱚ ᱛᱚᱨᱟ ᱱᱤᱛᱚᱜ ᱫᱚ ᱪᱚᱠᱮ ᱠᱚ ᱪᱟᱯᱤ ᱵᱮᱱ ᱦᱤᱡᱩᱜ ᱟᱠᱟᱱᱟ᱾ ᱟᱵᱮᱱ ᱪᱤᱞᱤ ᱠᱮ ᱱᱤᱛᱚᱜ ᱫᱚ? ᱟᱪᱪᱷᱟ᱾ ᱜᱮᱨᱮ ᱢᱮᱥᱮᱭᱚᱜ ᱜᱮᱠᱤᱱ ᱞᱟᱸᱫᱟᱭᱟ ᱛᱟᱱᱟ᱾ ᱟᱨ ᱠᱩᱪᱤᱭᱟᱹ ᱠᱚ ᱥᱟᱵ ᱵᱮᱱ ᱦᱤᱡᱩᱜ ᱟᱠᱟᱱᱟ? ᱱᱟᱹᱭ᱾ ᱡᱚᱦᱟᱨ ᱜᱮ, ᱵᱤᱠᱨᱟᱢ ᱥᱤᱫᱩ ᱵᱞᱚᱜ ᱧᱮᱞ ᱛᱟᱱ ᱥᱟᱱᱟᱢ ᱡᱩᱲᱤ ᱠᱚ, ᱟᱹᱞᱤᱧ ᱵᱤᱠᱨᱟᱢ ᱥᱤᱫᱩ ᱯᱟᱭᱛᱮ ᱡᱚᱦᱟᱨ ᱜᱮ᱾ ᱟᱫᱚ ᱟᱯᱮ ᱱᱮᱱ ᱪᱮᱱᱮᱞ ᱨᱮ ᱮᱞᱟ ᱫᱟᱨᱚᱢ ᱱᱟ ᱟᱞᱮ ᱥᱩᱴᱤᱝ ᱨᱮᱞᱮ ᱦᱤᱡᱩᱜ ᱠᱟᱱᱟ ᱱᱤᱱᱛᱟ ᱢᱟᱨᱟᱝᱜᱟᱲᱟ ᱯᱩᱞᱤᱭᱟᱹ ᱫᱩᱨᱟᱹᱝ ᱨᱮᱭᱟᱜ ᱵᱚᱞ ᱚᱵᱟᱣ ᱛᱟᱱᱟ ᱥᱟᱲᱤ ᱣᱟᱞᱤ ᱢᱟᱭ᱾ ᱟᱫᱚ ᱱᱮᱱ ᱨᱮ ᱞᱤᱰ ᱨᱳᱞ ᱛᱟᱱᱟ ᱠᱤᱱ ᱯᱩᱨᱱᱚ ᱪᱚᱱᱫᱨᱚ ᱪᱟᱛᱚᱢᱵᱟ ᱛᱤᱠᱤᱱ, ᱥᱳᱱᱟᱞᱤ ᱛᱤᱨᱤᱭᱟ ᱛᱤᱠᱤᱱ᱾ ᱟᱫᱚ ᱮᱱᱮᱛᱮ ᱥᱮᱠᱮᱱᱰ ᱦᱤᱨᱳ ᱢᱮᱱᱟᱜ ᱠᱤᱱ ᱪᱚᱱᱫᱨᱚ ᱢᱳᱦᱚᱱ ᱪᱟᱛᱚᱢᱵᱟ, ᱱᱚᱢᱤᱛᱟ ᱵᱟᱨᱡᱚᱞᱚ᱾ ᱟᱫᱚ ᱱᱮᱱ ᱨᱮ ᱫᱳ ᱴᱳ ᱦᱤᱨᱳ ᱠᱤᱱ ᱟᱫᱚ ᱫᱳ ᱴᱳ ᱦᱤᱨᱳᱭᱤᱱ ᱠᱤᱱ ᱢᱮᱱᱟᱜ ᱠᱤᱱ᱾ ᱠᱮᱢᱨᱟᱢᱮᱱ ᱞᱮᱠᱟᱛᱮ ᱢᱮᱱᱟᱜ ᱠᱤᱱ ᱱᱤᱯᱟ ᱛᱟᱨᱱᱤ ᱱᱟᱨᱟᱭᱚᱱ ᱯᱟᱱ ᱛᱤᱠᱤᱱ᱾ ᱪᱮᱫ ᱥᱟᱵ, ᱪᱮᱫ ᱮᱢ ᱪᱤᱠᱟᱹ ᱛᱟᱱᱟ? ᱪᱟᱨᱡᱟᱨ᱾ ᱱᱮᱱᱟ ᱯᱮ ᱱᱤᱠᱟ ᱵᱟᱭ ᱦᱟᱞᱛᱮ᱾ ᱡᱚᱦᱟᱨ ᱜᱮ ᱡᱩᱲᱤ ᱠᱚ, ᱛᱤᱥᱤᱝ ᱟᱞᱮ ᱮᱥ ᱢᱟᱨᱟᱝ ᱡᱚᱯᱚᱲᱤ ᱟᱸᱰᱚ ᱢᱟᱨᱟᱝ ᱞᱮᱠᱟᱱ ᱯᱩᱞᱤᱭᱟᱹ ᱜᱟᱰᱟ ᱠᱷᱩᱸᱴᱤ ᱞᱮ ᱦᱤᱡᱩᱜ ᱠᱟᱱᱟ᱾ ᱪᱤᱱᱟ ᱪᱤᱠᱟᱹ ᱞᱮ ᱦᱤᱡᱩᱜ ᱠᱟᱱᱟ ᱤᱱᱟ ᱞᱮ ᱞᱮᱯᱮ ᱦᱚᱸ᱾ ᱛᱤᱥᱤᱝ ᱵᱩᱞᱮᱞ ᱠᱚ ᱮᱱᱮ ᱠᱚ ᱥᱟᱥᱟᱝ ᱥᱟᱥᱟᱝ ᱡᱩᱸᱜᱩᱫ ᱡᱩᱸᱜᱩᱫ ᱟᱸᱰᱚ ᱵᱟᱞᱮ ᱵᱟᱞᱮ ᱢᱟᱭ ᱠᱚ᱾ ᱢᱟᱭ ᱛᱮᱠᱚ ᱠᱷᱚᱱ ᱯᱚᱨᱚᱵᱽ ᱛᱟᱵᱚ ᱥᱮᱱᱚᱜ ᱠᱟᱱᱟ ᱪᱟ? ᱠᱟᱠᱚ ᱜᱤᱭᱩ ᱢᱟᱨ᱾ ᱥᱤᱞᱤᱠᱤ ᱥᱟᱲᱤ ᱟᱸᱰᱚ ᱪᱟᱯᱟ ᱥᱟᱲᱤ ᱠᱚ ᱛᱤᱥᱤᱝ ᱛᱮ ᱞᱮᱞ ᱠᱚ᱾ ᱱᱮᱠᱤᱧ ᱵᱚᱞᱮ ᱠᱤᱱ ᱛᱮ ᱢᱟᱨᱟᱝ ᱢᱟᱨᱟᱝ ᱟᱵᱚ ᱦᱤᱨᱳ ᱠᱤᱱ ᱠᱟ ᱞᱟ ᱞᱟ ᱱᱚᱜ ᱠᱤᱱ ᱵᱚ ᱟᱱᱟᱲ ᱱᱮᱯᱟᱨ ᱦᱤᱨᱳᱭᱤᱱ ᱠᱤᱱ ᱜᱮᱨᱮ ᱢᱮᱥᱮᱭᱚᱜ ᱜᱮᱠᱤᱱ ᱞᱟᱸᱫᱟᱭᱟ ᱛᱟᱱᱟ᱾ ᱥᱩᱢ ᱫᱚᱠᱚᱞ ᱨᱮᱱᱟᱜ ᱟᱵᱮᱱᱟᱜ ᱞᱟᱸᱫᱟ ᱞᱮᱞ ᱠᱮ᱾ ᱱᱟ ᱮᱨ ᱯᱟ ᱵᱚᱞᱮ ᱞᱮᱭᱟ ᱢᱟᱭ ᱛᱤᱠᱤᱧᱮ ᱥᱩᱥᱩ ᱱᱟᱸᱰᱚ ᱫᱩᱨᱮᱝ ᱵᱟᱵᱩ ᱛᱤᱠᱤᱧᱮ ᱵᱟᱞᱮ ᱪᱮᱨᱟ ᱡᱮᱴᱮ ᱛᱮ ᱜᱚᱥᱚ ᱤᱫᱤᱱ᱾ ᱞᱮᱞ ᱠᱚᱯᱮ ᱡᱩᱲᱤ ᱠᱚ ᱛᱤᱥᱤᱝ ᱦᱤᱨᱳ ᱦᱤᱨᱳᱭᱤᱱ ᱠᱚ ᱠᱮᱢᱨᱟᱢᱮᱱ ᱠᱚ ᱪᱟᱱᱟᱯᱟ ᱨᱮ ᱠᱚ ᱦᱤᱡᱩᱜ ᱛᱟᱱᱟ ᱠᱤᱱ ᱥᱟᱡᱟᱣ ᱵᱟᱡᱟᱣ ᱠᱟᱱᱟ ᱥᱩ ᱨᱟᱥ ᱨᱟᱥᱤ ᱠᱮᱛᱮ᱾ ᱟᱯᱮ ᱚᱠᱚᱭ ᱛᱮᱠᱚ ᱪᱮ? ᱟᱵᱮᱱᱟᱜ ᱩᱯᱨᱩᱢ ᱫᱚ ᱢᱟᱭ? ᱤᱧ ᱫᱚ ᱱᱚᱢᱤᱛᱟ ᱵᱟᱨᱡᱚ᱾ ᱱᱤᱯᱟ ᱫᱚ ᱪᱮᱫ ᱞᱮᱠᱟ ᱜᱮᱸᱰᱟ ᱠᱚ ᱦᱟᱞᱟᱝ ᱵᱮᱱ ᱦᱤᱡᱩᱜ ᱛᱟᱱᱟ? ᱦᱮᱸ? ᱛᱮ ᱱᱮᱠᱤᱧ ᱵᱟᱨᱚ ᱟᱹᱣᱨᱤ ᱡᱟᱯᱟ ᱦᱤᱡᱩᱜ ᱛᱟᱱᱟ᱾ ᱢᱟᱨ ᱟᱵᱮᱱ ᱫᱚ? ᱪᱮᱫ ᱞᱮᱠᱟ ᱵᱟᱹᱵᱩ? ᱫᱚ ᱵᱤᱠᱨᱚᱢ ᱥᱤᱫᱩ᱾ ᱟᱫᱚ ᱠᱟᱴᱚ ᱠᱚ ᱛᱟᱲᱤ ᱛᱚᱨᱟ ᱵᱮᱱ ᱦᱤᱡᱩᱜ ᱠᱟᱱᱟ? ᱠᱟᱴᱚ ᱠᱚ ᱛᱟᱲᱤ ᱞᱤᱧ ᱦᱤᱡᱩᱜ ᱠᱟᱱᱟ᱾ ᱮᱱᱛᱮ? ᱱᱮᱱ ᱨᱮᱞᱤᱧ ᱦᱚᱵ ᱤᱫᱤ ᱠᱚᱣᱟ ᱪᱮ? ᱟᱪᱪᱷᱟ, ᱟᱪᱪᱷᱟ, ᱟᱪᱪᱷᱟ᱾ ᱤᱭᱟᱹ, ᱤᱭᱟᱹ᱾ ᱫᱚ ᱟᱵᱮᱱ ᱫᱚ ᱢᱟᱭ? ᱫᱚ ᱟᱵᱮᱱ ᱫᱚ ᱪᱤᱞᱤ ᱠᱟᱱᱟ? ᱟᱫᱚ ᱛᱚᱨᱟ ᱱᱤᱛᱚᱜ ᱫᱚ ᱪᱚᱠᱮ ᱠᱚ ᱪᱟᱯᱤ ᱵᱮᱱ ᱦᱤᱡᱩᱜ ᱠᱟᱱᱟ᱾ ᱮᱱᱛᱮ ᱵᱟᱹᱦᱩ ᱛᱮ ᱟᱵᱮᱱ ᱫᱚ? ᱟᱵᱮᱱ ᱪᱤᱞᱤ ᱠᱟᱱᱟ ᱱᱤᱛᱚᱜ ᱫᱚ? ᱟᱪᱪᱷᱟ᱾ ᱟᱨ ᱠᱩᱪᱤᱭᱟᱹ ᱠᱚ ᱥᱟᱵ ᱵᱮᱱ ᱦᱤᱡᱩᱜ ᱠᱟᱱᱟ? ᱱᱟᱹᱭ᱾ ᱢᱮᱱᱫᱟ? काम करने आए हैं, शूटिंग। अच्छा, अच्छा, ऐसे बढ़िया। ᱢᱟᱨ ᱞᱮᱞᱮ ᱛᱟᱱᱟ ᱵᱚ ᱡᱩᱲᱤ ᱠᱚ ᱱᱮ ᱥᱤᱱ ᱠᱚ᱾ ᱱᱤᱛᱟᱜ ᱫᱟᱨᱟᱱ ᱛᱤᱥᱤᱱ ᱥᱩᱴᱤᱝ ᱪᱟᱞᱟᱣ ᱵᱚ ᱞᱮᱞ ᱠᱚᱣᱟ ᱪᱤᱞᱤᱠᱟ ᱠᱚ ᱫᱤᱨᱠᱮ ᱫᱟᱯᱟᱝ ᱵᱟᱱᱟ᱾ ᱱᱟ ᱫᱚ ᱱᱮᱱ ᱮᱱ ᱠᱩᱴᱤ ᱨᱮ ᱦᱟᱯᱱᱚᱢ ᱠᱤᱱ ᱠᱚ ᱟᱵᱚ ᱪᱟᱯᱟ ᱥᱟᱹᱲᱤ, ᱥᱤᱞᱠᱤ ᱥᱟᱹᱲᱤ ᱨᱮᱭᱟᱜ ᱥᱩᱴᱤᱝ ᱮᱥᱚ ᱵᱟᱹᱲᱤᱭᱟᱹ ᱞᱮᱠᱟᱛᱮ ᱟᱸᱰᱚ ᱵᱩᱜᱤ ᱞᱮᱠᱟᱛᱮ ᱦᱚᱵᱟᱣ ᱛᱟᱱᱟ᱾ ᱵᱚᱦᱩᱛ ᱵᱟᱹᱲᱤᱭᱟᱹ᱾ ᱟᱸᱰᱚ ᱱᱮᱛᱟᱨ ᱮᱱ ᱠᱩᱴᱤ ᱚᱠᱤᱱ ᱞᱮᱠᱟ ᱛᱟᱨᱠᱤᱝ ᱵᱮᱱᱟ᱾ ᱵᱟᱝ ᱧᱮᱞ ᱞᱮᱱᱟ, ᱪᱮᱦᱨᱟ ᱪᱮᱦᱨᱟ᱾ ᱡᱩᱲᱤ ᱦᱚᱸ ᱢᱤᱫ ᱜᱮᱞᱤᱧ ᱡᱩᱲᱤ ᱦᱚᱪᱚ᱾ ᱡᱟᱣ ᱜᱮ ᱱᱤᱛ ᱟᱹᱣᱨᱤ ᱠᱚ ᱜᱩᱯᱤ ᱛᱮᱞᱟᱝ ᱤᱫᱤ᱾ ᱟᱵᱮᱱ ᱡᱟᱣ ᱜᱮ ᱫᱩ ᱯᱤᱲ ᱛᱮᱵᱮᱱ ᱤᱫᱤᱭᱟ᱾ ᱟᱵᱮᱱᱟᱜ इशारा, इशारा। तुम लोग हाथ हिलाओ, तुम लोग। ᱟᱵᱮᱱᱟᱜ मेरा बायां हाथ उठाओ रे। मेरा, मेरा। ᱦᱤᱡᱩᱜ ᱵᱮᱱ ᱪᱮ?